ᱦᱮᱞᱳ, ᱥᱟᱱᱟᱢ ᱠᱚ ᱡᱚᱦᱟᱨ ᱜᱮ᱾ ᱛᱚᱵᱮ ᱱᱟᱣᱟ ᱢᱤᱫᱴᱮᱡ ᱵᱷᱤᱰᱤᱭᱳ ᱨᱮ ᱥᱟᱱᱟᱢ ᱠᱚ ᱟᱛᱟᱝ ᱫᱟᱨᱟᱢ ᱯᱮ᱾ ᱟᱭᱢᱟ ᱫᱤᱱ ᱛᱟᱭᱱᱚᱢ ᱛᱮ ᱤᱧ ᱵᱷᱤᱰᱤᱭᱳᱧ ᱟᱯᱞᱳᱰ ᱫᱟ᱾ ᱟᱫᱚ ᱛᱮᱦᱮᱧ ᱫᱚ ᱦᱩᱭᱩᱜ ᱠᱟᱱᱟ 15 ᱟᱜᱚᱥᱴ᱾ ᱛᱚᱵᱮ ᱢᱟᱲᱟᱝ ᱨᱮᱜᱮ ᱡᱚᱛᱚ ᱠᱚᱜᱮ ᱥᱟᱫᱷᱤᱱᱚᱛᱟ ᱫᱤᱵᱚᱥ ᱤᱧ ᱪᱟᱞ ᱟᱵᱚᱱ ᱠᱟᱱᱟ᱾ ᱛᱮᱦᱮᱧ ᱫᱚ ᱦᱩᱭᱩᱜ ᱠᱟᱱᱟ 77 ᱵᱚᱪᱷᱚᱨ ᱨᱮ ᱥᱟᱫᱷᱤᱱᱚᱛᱟ ᱫᱤᱵᱚᱥ᱾ ᱤᱱᱟᱹ 77 ᱵᱚᱪᱷᱚᱨ ᱦᱩᱭᱱᱟ ᱥᱟᱫᱷᱤᱱ ᱵᱚᱱ ᱧᱟᱢ ᱠᱮᱫᱟ᱾ ᱟᱫᱚ ᱛᱮᱦᱮᱧ ᱫᱚ ᱟᱭᱢᱟ ᱯᱨᱳᱜᱨᱟᱢ ᱢᱮᱱᱟᱜᱼᱟ᱾ ᱟᱫᱚ ᱯᱨᱳᱜᱨᱟᱢ ᱮᱦᱚᱵ ᱞᱟᱦᱟᱨᱮ ᱛᱮᱦᱮᱧ ᱫᱚ ᱞᱟᱦᱟ ᱨᱮᱫᱚ ᱡᱷᱟᱹᱱᱰᱤ ᱨᱟᱠᱟᱵ ᱦᱩᱭᱩᱜᱼᱟ᱾ ᱟᱫᱚ ᱱᱚᱰᱮ ᱥᱩᱨ ᱨᱮᱜᱮ ᱥᱠᱩᱞ ᱢᱮᱱᱟᱜᱼᱟ, ᱤᱧᱟᱹᱜ ᱥᱠᱩᱞ ᱵᱟᱹᱧ ᱪᱟᱞᱟᱣ ᱫᱟᱲᱮᱭᱟᱜᱼᱟ᱾ ᱟᱫᱚ ᱱᱚᱰᱮ ᱥᱩᱨ ᱨᱮᱜᱮ ᱦᱟᱸᱜ ᱡᱷᱟᱹᱱᱰᱤ ᱨᱟᱠᱟᱵᱚᱜᱼᱟ᱾ ᱟᱫᱚᱧ ᱫᱮᱞᱟ ᱛᱚᱵᱮ ᱛᱮᱦᱮᱧᱟᱜ ᱵᱷᱤᱰᱤᱭᱳ ᱵᱚᱱ ᱮᱦᱚᱵ ᱠᱟᱜ ᱞᱮᱜᱮ᱾ ᱟᱫᱚ ᱱᱚᱣᱟ ᱫᱚ ᱦᱩᱭᱩᱜ ᱠᱟᱱᱟ ᱱᱚᱜᱼᱚᱭ ᱥᱤᱸᱫᱽᱨᱤ ᱡᱷᱚᱨᱟ ᱯᱨᱟᱛᱷᱚᱢᱤᱠ ᱵᱤᱫᱽᱫᱟᱞᱚᱭ᱾ ᱟᱨ ᱜᱤᱫᱽᱨᱟᱹ ᱠᱚᱠᱚ ᱦᱮᱡ ᱵᱟᱲᱟ ᱟᱠᱟᱱᱟ᱾ ᱟᱫᱚ ᱢᱟᱦᱟᱥᱚᱭ ᱫᱚ ᱟᱹᱣᱨᱤ ᱠᱤᱱ ᱥᱮᱴᱮᱨᱚᱜᱼᱟ᱾ ᱛᱚᱵᱮ ᱡᱷᱟᱹᱱᱰᱤ ᱨᱟᱠᱟᱵ ᱞᱟᱹᱜᱤᱫ ᱨᱮᱰᱤ ᱪᱟᱞᱟᱜ ᱠᱟᱱᱟ᱾ ᱟᱨ ᱢᱤᱫ ᱜᱷᱟᱹᱲᱤᱡ ᱵᱟᱫ ᱠᱷᱟᱱ ᱜᱮ ᱡᱷᱟᱹᱱᱰᱤ ᱞᱮ ᱨᱟᱠᱟᱵᱟ᱾ ᱟᱨ ᱱᱚᱜᱼᱚ ᱱᱚᱝᱠᱟ ᱜᱮ ᱡᱷᱟᱹᱱᱰᱤ ᱨᱟᱠᱟᱵ ᱦᱩᱭᱱᱟ ᱟᱨ ᱱᱤᱛᱚᱜ ᱫᱚ ᱪᱟᱞᱟᱜ ᱦᱩᱭᱩᱜᱼᱟ᱾ ᱛᱚᱵᱮ ᱵᱚᱭᱦᱟ ᱠᱚ, ᱛᱮᱦᱮᱧ ᱫᱚ ᱦᱩᱭᱩᱜ ᱠᱟᱱᱟ ᱪᱮᱫ ᱞᱮᱠᱟ 15 ᱟᱜᱚᱥᱴ, ᱟᱫᱚ ᱛᱮᱦᱮᱧ ᱫᱚ ᱠᱷᱮᱞᱟ ᱢᱮᱱᱟᱜᱼᱟ, ᱟᱹᱰᱤ ᱫᱷᱟᱢᱟᱠᱟ ᱠᱷᱮᱞᱟ᱾ ᱟᱨ ᱟᱹᱞᱤᱧ ᱫᱚᱞᱤᱧ ᱪᱟᱞᱟᱜ ᱠᱟᱱᱟ ᱵᱚᱜᱟᱯᱟᱱᱤ ᱠᱚ ᱢᱮᱛᱟᱜ ᱠᱟᱱᱟ, ᱩᱫᱟᱞᱜᱩᱲᱤ ᱞᱟᱛᱟᱨ᱾ ᱵᱚᱜᱟ ᱢᱟᱱᱮ ᱫᱚ ᱯᱩᱸᱰ ᱟᱨ ᱯᱟᱱᱤ ᱢᱟᱱᱮ ᱫᱚ ᱫᱟᱜ᱾ ᱟᱫᱚ ᱥᱮᱢᱤ ᱯᱷᱟᱭᱱᱟᱞ ᱞᱮ ᱛᱤᱭᱳᱜ ᱠᱟᱫᱟ᱾ ᱟᱫᱚ ᱫᱮᱞᱟ ᱚᱱᱛᱮ ᱜᱮᱵᱚᱱ ᱢᱚᱦᱰᱟ ᱞᱮᱱ ᱜᱮ, ᱟᱹᱰᱤ ᱡᱚᱵᱚᱨᱡᱚᱥᱛ ᱦᱩᱭᱩᱜᱼᱟ ᱛᱮᱦᱮᱧᱟᱜ ᱵᱷᱤᱰᱤᱭᱳ, ᱚᱱᱟᱛᱮ ᱧᱮᱞ ᱛᱟᱦᱮᱱ ᱛᱟᱵᱚᱱ ᱯᱮ᱾ ᱛᱚᱵᱮ ᱞᱤᱧ ᱥᱮᱴᱮᱨᱮᱱᱟ ᱡᱟᱭᱜᱟ ᱛᱮᱜᱮ᱾ ᱱᱚᱣᱟ ᱫᱚ ᱦᱩᱭᱩᱜ ᱠᱟᱱᱟ ᱵᱚᱜᱟᱯᱟᱱᱤ᱾ ᱵᱚᱜᱟᱯᱟᱱᱤ ᱢᱟᱱᱮ ᱫᱚ ᱫᱟᱜ ᱫᱚ ᱮᱱᱠᱟᱱ ᱜᱮᱭᱟ, ᱫᱟᱦᱟᱱ ᱪᱩᱢᱯᱩᱸᱰ ᱫᱟᱜ ᱫᱚ ᱵᱟᱹᱱᱩᱜᱼᱟ᱾ ᱟᱫᱚ ᱦᱚᱸᱜᱼᱚᱭ ᱯᱟᱨᱚᱢᱚᱜ ᱞᱟᱹᱜᱤᱫ ᱟᱹᱰᱤ ᱢᱩᱥᱠᱤᱞ᱾ ᱯᱷᱤᱞᱰ ᱫᱚ ᱦᱟᱱᱮ ᱦᱟᱸᱰᱮ ᱛᱟᱞᱟᱨᱮ ᱢᱮᱱᱟᱜᱼᱟ᱾ ᱟᱫᱚ ᱦᱚᱸᱜᱼᱚ ᱱᱚᱝᱠᱟ ᱛᱮᱞᱤᱧ ᱯᱟᱨᱚᱢᱚᱜᱼᱟ᱾ ᱟᱹᱞᱤᱧ ᱫᱚ ᱦᱚᱨ ᱫᱚ ᱦᱟᱱᱠᱟ ᱛᱮ ᱵᱚᱞᱚ ᱵᱚᱞᱚ ᱛᱮᱠᱚ ᱯᱟᱨᱚᱢᱚᱜ ᱠᱟᱱᱟ᱾ ᱟᱫᱚ ᱟᱹᱞᱤᱧ ᱫᱚ ᱱᱚᱝᱠᱟ ᱛᱮ ᱫᱚᱱ ᱠᱟᱛᱮ ᱯᱟᱨᱚᱢ ᱦᱩᱭᱩᱜᱼᱟ᱾ ᱟᱫᱚ ᱫᱮᱞᱟ ᱦᱟᱱᱛᱮ ᱯᱷᱤᱞᱰ ᱥᱮᱫ ᱜᱮᱵᱚᱱ ᱪᱟᱞᱟᱣ ᱞᱮᱱ ᱜᱮ ᱟᱨ ᱫᱚᱱ ᱫᱟᱲᱮᱭᱟᱜᱼᱟᱹᱧ ᱥᱮ ᱵᱟᱝ ᱦᱟᱱᱮ ᱦᱟᱸᱰᱮ ᱦᱟᱯᱮ᱾ ᱮᱠᱮᱵᱟᱨᱮ ᱰᱟᱭᱨᱮᱠᱴ ᱵᱤᱱᱟᱹ ᱧᱮᱞ ᱛᱮᱧ ᱫᱟᱹᱲ ᱤᱫᱤ ᱠᱟᱜ ᱞᱟᱹᱜᱤᱫ ᱵᱷᱟᱹᱭ᱾ ᱟᱨᱮ ᱦᱮᱞᱢᱮᱴ ᱦᱚᱸ ᱢᱮᱱᱟᱜ ᱛᱤᱧᱟᱹ᱾ ᱤᱭᱟ᱾ ᱦᱟᱹᱱᱤ᱾ ᱵᱟ᱾ ᱤᱱᱟᱹᱜ ᱛᱟᱹᱯᱤᱥ ᱞᱤᱧ ᱫᱚᱱ ᱠᱮᱫᱟ ᱵᱷᱟᱹᱭ᱾ ᱟᱭᱟ, ᱟᱭᱟ ᱜᱚ, ᱟᱭᱟ ᱜᱚ, ᱟᱭᱟ ᱜᱚ᱾ ᱟᱫᱚ ᱫᱮᱞᱟ ᱦᱟᱱᱛᱮ ᱥᱟᱯᱲᱟᱜ ᱠᱟᱱᱟ ᱠᱚ, ᱦᱟᱱᱛᱮ ᱜᱮᱞᱤᱧ ᱪᱟᱞᱟᱣ ᱞᱮᱱ ᱜᱮ᱾ ᱫᱚ ᱯᱞᱮᱭᱟᱨᱥ ᱠᱚ ᱥᱟᱯᱲᱟᱜ ᱠᱟᱱ ᱛᱟᱞᱮᱭᱟ ᱥᱮᱢᱤ ᱯᱷᱟᱭᱱᱟᱞ ᱢᱮᱪ ᱞᱟᱹᱜᱤᱫ᱾ ᱩᱲᱤ ᱵᱟᱵᱟ, ᱞᱮᱠᱮᱲ ᱯᱮᱸᱪ, ᱩᱲᱤ ᱵᱟᱵᱟ᱾ ᱥᱮᱢᱤ ᱯᱷᱟᱭᱱᱟᱞ ᱞᱮ ᱜᱟᱛᱮᱭᱮᱱᱟ ᱮᱸᱡᱟᱛᱮ᱾ ᱞᱟᱦᱟ ᱠᱷᱚᱱ ᱫᱚ ᱵᱟᱹᱧ ᱩᱫᱩᱜ ᱮᱫ ᱛᱟᱦᱮᱸᱜᱼᱟ, ᱪᱮᱫᱟᱜ ᱪᱚᱝ᱾ ᱟᱨ ᱠᱷᱟᱡ ᱢᱮᱱᱮᱫ ᱠᱟᱱ ᱛᱟᱦᱮᱸ ᱞᱮ ᱦᱟᱨᱟᱣ ᱞᱮᱱᱠᱷᱟᱡ ᱠᱤᱱᱛᱩ ᱥᱮᱢᱤ ᱯᱷᱟᱭᱱᱟᱞ ᱨᱮ ᱛᱟᱵ ᱠᱮᱫᱟ ᱱᱩᱠᱩ ᱠᱚ ᱯᱞᱮᱭᱟᱨᱥ ᱛᱟᱞᱮ᱾ ᱡᱮᱞ᱾ ᱟᱞᱮ ᱨᱮᱱ ᱢᱩᱨᱜᱤ ᱪᱳᱨ ᱠᱤᱯᱟᱨ ᱠᱤᱱᱛᱩ ᱵᱟᱭ ᱫᱟᱲᱮᱭᱟᱜᱼᱟ᱾ ᱱᱩᱭ ᱢᱩᱨᱜᱤ ᱪᱳᱨ ᱠᱤᱯᱟᱨ ᱛᱟᱵ ᱜᱮ ᱵᱟᱠᱚ ᱛᱟᱵ ᱫᱟᱲᱮᱭᱟᱫᱟ᱾ ᱟᱨ ᱢᱤᱫᱴᱮᱡ ᱜᱳᱞ ᱠᱮᱫ ᱛᱟᱞᱮᱭᱟ, ᱛᱮᱨᱮᱱᱟ ᱢᱮᱨᱮᱱᱟ, ᱩᱱᱤ ᱵᱟᱝ ᱚᱠᱟ ᱥᱮᱫ ᱠᱟᱱ ᱛᱟᱞᱮ? ᱦᱟᱱᱛᱮ ᱨᱮ ᱢᱮᱱᱟᱭᱟ᱾ ᱟᱫᱚᱧ ᱩᱫᱩᱜ ᱟᱵᱚᱱᱟ ᱦᱟᱸᱜ, ᱟᱫᱚ ᱢᱩᱨᱩᱠᱤᱧ ᱞᱟᱸᱜᱟᱣ ᱠᱟᱱᱟ, ᱡᱤᱨᱟᱹᱣ ᱧᱚᱜ ᱞᱮᱱ ᱜᱮ᱾ ᱟᱨᱮ, ᱦᱮᱸ᱾ ᱟᱫᱚ ᱱᱤᱛᱚᱜ ᱫᱚ ᱛᱷᱚᱲᱟ ᱜᱟᱱ ᱨᱮᱭᱟᱲᱚᱜ ᱞᱟᱹᱜᱤᱫ, ᱦᱮᱸ, ᱴᱷᱟᱱᱰᱟ ᱵᱚᱨᱚᱯᱷ ᱥᱮ ᱨᱮᱭᱟᱲ ᱵᱚᱨᱚᱯᱷ᱾ ᱦᱮᱸ᱾ ᱢᱚᱡᱟ, ᱢᱚᱡᱟ, ᱢᱚᱡᱟ᱾ ᱛᱚᱵᱮ ᱥᱤᱥᱤᱨᱡᱟᱹᱣᱤᱭᱟᱜ ᱜᱚᱲᱚ ᱛᱮ ᱮᱠᱮᱵᱟᱨᱮ ᱞᱮ ᱛᱟᱵ ᱠᱮᱫᱟ ᱟᱨ ᱱᱤᱛᱚᱜ ᱫᱚᱞᱮ ᱡᱤᱨᱟᱹᱜ ᱠᱟᱱᱟ᱾ ᱦᱚᱸᱜᱼᱚᱭ ᱞᱮ ᱱᱚᱛᱮ ᱨᱮ ᱢᱮᱱᱟᱜ ᱞᱮᱭᱟ᱾ ᱟᱫᱚ ᱦᱚᱸᱜᱼᱚᱭ ᱤᱧᱟᱹᱜ ᱫᱚ ᱟᱴᱮᱫ ᱤᱧ ᱵᱮᱱᱟᱣ ᱠᱮᱫᱟ ᱟᱨ ᱦᱟᱹᱱᱠᱩ ᱦᱟᱱᱛᱮ ᱨᱮ ᱫᱟᱠᱟ ᱨᱮᱱᱟᱜ ᱠᱚ ᱵᱮᱵᱚᱥᱛᱷᱟᱭᱮᱫ ᱛᱟᱞᱮᱭᱟ᱾ ᱤᱧ ᱡᱩᱢ ᱟᱯᱮᱭᱟ᱾ ᱦᱟᱹᱱᱠᱩ ᱦᱟᱱᱮ ᱦᱟᱱᱮ ᱜᱟᱢᱞᱟ ᱯᱮ ᱧᱮᱞ ᱮᱫᱟ, ᱟᱹᱰᱤ ᱞᱟᱹᱴᱩ ᱮᱸᱡᱟᱛᱮ᱾ ᱟᱫᱚ ᱱᱤᱛᱚᱜ ᱞᱮ ᱡᱚᱢᱟ᱾ ᱥᱮᱢᱤ ᱯᱷᱟᱭᱱᱟᱞ ᱟᱨ ᱥᱮᱠᱮᱱᱰ ᱥᱮᱢᱤ ᱯᱷᱟᱭᱱᱟᱞ ᱠᱚ ᱜᱟᱛᱮᱜ ᱞᱟᱹᱜᱤᱫ, ᱟᱫᱚ ᱞᱮ ᱡᱤᱨᱟᱹᱣ ᱧᱚᱜ ᱞᱮᱱ ᱜᱮ ᱱᱤᱛᱚᱜ ᱫᱚ᱾ ᱛᱚᱵᱮ ᱵᱚᱭᱦᱟ ᱠᱚ, ᱦᱟᱱᱮ ᱧᱮᱞ ᱠᱚᱯᱮ, ᱦᱚᱲ ᱛᱤᱱᱟᱹᱜ ᱠᱚ ᱦᱮᱡ ᱠᱟᱱᱟ᱾ ᱦᱚᱲ ᱫᱚ ᱵᱷᱟᱹᱭ ᱱᱚᱰᱮ ᱫᱚ ᱟᱹᱰᱤ ᱛᱟᱹᱯᱤᱥ ᱠᱚ ᱡᱟᱨᱣᱟ ᱟᱠᱟᱱᱟ, ᱟᱹᱰᱤ ᱛᱟᱹᱯᱤᱥ ᱠᱚ ᱡᱟᱨᱣᱟ ᱟᱠᱟᱱᱟ, ᱠᱤᱱᱛᱩ ᱛᱷᱚᱲᱟ ᱜᱟᱱ ᱠᱷᱮᱞᱟ ᱨᱮᱱᱟᱜ ᱜᱮ ᱢᱩᱥᱠᱤᱞ ᱧᱚᱜ ᱦᱩᱭ ᱠᱟᱱᱟ᱾ ᱠᱚᱢᱤᱴᱤ ᱵᱟᱠᱚ ᱥᱚᱞᱦᱟ ᱫᱟᱲᱮᱭᱟᱜ ᱠᱟᱱᱟ ᱱᱤᱛ ᱫᱷᱟᱹᱵᱤᱡ ᱛᱮ, ᱠᱚ ᱛᱷᱟᱠᱟᱣ ᱪᱟᱵᱟᱣ ᱟᱠᱟᱱᱟ᱾ ᱟᱨ ᱦᱟᱱᱛᱮ ᱦᱚᱸᱜᱼᱚᱭ ᱧᱮᱞ ᱠᱚᱯᱮ, ᱦᱚᱲ ᱫᱚ ᱟᱭᱢᱟ ᱰᱷᱮᱨ ᱜᱮᱭᱟ ᱠᱚ, ᱯᱩᱨᱟᱹ ᱛᱟᱹᱯᱤᱥ ᱦᱚᱲ ᱢᱮᱱᱟᱜ ᱠᱚᱣᱟ᱾ ᱟᱫᱚ ᱰᱤᱥᱤᱥᱮᱱ ᱜᱮ ᱵᱟᱠᱚ ᱦᱟᱛᱟᱣ ᱫᱟᱲᱮ ᱠᱟᱣᱫᱟ, ᱛᱷᱚᱲᱟ ᱜᱟᱱ ᱡᱷᱟᱸᱜᱟ ᱢᱟᱸᱜᱟᱣ ᱠᱟᱱᱟ, ᱦᱟᱱᱮ ᱮᱱᱟᱱ ᱠᱷᱚᱱ ᱠᱚ ᱛᱷᱟᱠᱟᱣ ᱪᱟᱵᱟᱣ ᱠᱟᱱᱟ᱾ ᱪᱮᱫ ᱵᱟᱝ ᱠᱚ ᱡᱷᱟᱲᱮ ᱢᱟᱱᱴᱮᱜ ᱠᱟᱱ, ᱪᱮᱫ ᱵᱟᱝ ᱦᱩᱭᱩᱜ ᱠᱟᱱᱟ ᱱᱤᱛ ᱫᱷᱟᱹᱨᱤᱡ ᱛᱮ᱾ ᱱᱚᱛᱮᱱ ᱠᱚ ᱯᱞᱮᱭᱟᱨ ᱦᱚᱸ ᱵᱟᱠᱚ ᱢᱟᱱᱟᱜ ᱠᱟᱱᱟ ᱟᱨ ᱦᱟᱹᱱᱠᱩᱴᱟᱜ ᱦᱚᱸ ᱵᱟᱠᱚ ᱢᱟᱱᱟᱣ ᱠᱚᱣᱟ᱾ ᱩᱱᱠᱩ ᱫᱚ ᱟᱪᱪᱷᱟ ᱵᱟᱫ ᱫᱮ, ᱨᱟᱡᱽᱡᱚ ᱜᱮ ᱧᱮᱞ ᱠᱚᱢᱮ ᱛᱤᱱᱟᱹᱜ ᱦᱚᱲ ᱢᱮᱱᱟᱜ ᱠᱚᱣᱟ, ᱟᱹᱰᱤ ᱛᱟᱹᱯᱤᱥ ᱜᱚᱴᱟ ᱜᱮ ᱢᱮᱱᱟᱜ ᱠᱚᱣᱟ᱾ ᱱᱚᱜᱼᱚᱭ ᱮᱠᱮᱵᱟᱨᱮ ᱱᱤᱛᱚᱜ ᱫᱚ ᱚᱠᱟ ᱞᱮᱠᱟᱭ ᱫᱟᱠᱚ ᱦᱟᱸᱜ, ᱚᱱᱟ ᱫᱚ ᱵᱟᱞᱮ ᱵᱟᱰᱟᱭᱟ᱾ ᱟᱫᱚ ᱟᱞᱮ ᱫᱚ ᱱᱤᱛᱚᱜ ᱫᱚᱞᱮ ᱥᱟᱯᱲᱟᱣ ᱨᱮᱰᱤ ᱦᱮᱡ ᱞᱮᱱ ᱜᱮ, ᱪᱮᱫᱟᱜ ᱪᱚᱝ ᱴᱟᱭᱤᱢ ᱦᱚᱸ ᱦᱩᱭᱩᱜ ᱠᱟᱱᱟ ᱛᱷᱚᱨ᱾ ᱟᱨ ᱛᱚᱵᱮ ᱞᱮ ᱥᱟᱯᱲᱟᱣ ᱴᱷᱤᱠ ᱱᱟ, ᱦᱚᱸᱜᱼᱚᱭ ᱮᱠᱮᱵᱟᱨᱮ ᱴᱟᱭᱤᱴ ᱯᱷᱤᱴᱤᱝ, ᱞᱚᱞᱚ ᱯᱷᱤᱴᱤᱝ, ᱞᱟᱡ ᱠᱚ ᱩᱰᱩᱠᱚᱜ ᱠᱟᱱ ᱛᱤᱧᱟᱹ᱾ ᱟᱨ ᱱᱩᱠᱩ ᱯᱞᱮᱭᱟᱨ ᱠᱚ ᱮᱠᱮᱵᱟᱨᱮ ᱦᱚᱸ ᱚᱱᱛᱮ ᱨᱮ ᱢᱮᱱᱟᱜ ᱠᱚ ᱛᱟᱞᱮᱭᱟ, ᱦᱮᱸᱫᱟᱭᱟ ᱪᱤᱠᱟ ᱵᱞᱟᱨ ᱟᱠᱟᱱᱟ᱾ ᱦᱚᱸᱜᱼᱚᱭ ᱱᱩᱠᱩ ᱠᱚ ᱯᱞᱮᱭᱟᱨ, ᱛᱟᱹᱯᱤᱥ ᱛᱟᱹᱯᱤᱥ ᱯᱞᱮᱭᱟᱨ ᱢᱮᱱᱟᱜ ᱠᱚ ᱛᱟᱞᱮᱭᱟ ᱮᱠᱮᱵᱟᱨᱮ᱾ ᱟᱨ ᱦᱚᱸᱜᱼᱚᱭ ᱱᱚᱛᱮ ᱨᱮ ᱩᱱᱤ ᱞᱟᱡᱟᱣ ᱧᱚᱜᱚᱜ ᱠᱟᱱᱟ᱾ ᱟᱫᱚ ᱦᱚᱸᱜᱼᱚᱭ ᱧᱮᱞ ᱯᱮ ᱥᱮ, ᱯᱩᱨᱟᱹ ᱴᱟᱭᱤᱴ ᱯᱷᱤᱴᱤᱝ ᱡᱟᱹᱨᱥᱤ ᱛᱤᱧ, ᱦᱚᱸᱜᱼᱚᱭ ᱴᱟᱭᱤᱴ ᱯᱷᱤᱴᱤᱝ, ᱞᱟᱡ ᱠᱚ ᱛᱷᱚᱲᱟ ᱜᱟᱱ ᱩᱰᱩᱠ ᱧᱚᱜᱚᱜ ᱠᱟᱱᱟ᱾ ᱟᱫᱚ ᱱᱚᱣᱟ ᱫᱚ ᱮᱯᱥ ᱜᱮ ᱵᱩᱡᱷᱟᱹᱣ ᱠᱟᱜ ᱯᱮ᱾ ᱟᱫᱚ ᱦᱟᱱᱮ ᱡᱷᱟᱸᱜᱟ ᱢᱟᱸᱜᱟ ᱱᱤᱛ ᱦᱚᱸ ᱵᱟᱝ ᱫᱚ ᱵᱟᱝ ᱪᱟᱵᱟᱣ ᱟᱠᱟᱱ ᱛᱟᱠᱚ᱾ ᱟᱫᱚ ᱠᱚ ᱚᱠᱟ ᱞᱮᱠᱟ ᱰᱤᱥᱤᱥᱚᱱ ᱠᱚ ᱦᱟᱛᱟᱣ ᱫᱟ, ᱛᱤᱱᱟᱹᱜ ᱵᱟᱝ ᱠᱚ ᱠᱷᱮᱞᱟ ᱦᱚᱪᱚ ᱞᱮ, 5ᱴᱟ ᱢᱟ ᱯᱟᱨᱚᱢᱮᱱ᱾ ᱤᱱᱟᱹᱜ ᱦᱚᱲ ᱠᱚ ᱛᱟᱺᱜᱤ ᱟᱠᱟᱫᱟ ᱮᱠᱮᱵᱟᱨᱮ ᱠᱷᱮᱞᱟ ᱧᱮᱞ ᱞᱟᱹᱜᱤᱫ᱾ ᱟᱫᱚ ᱦᱟᱱᱛᱮ ᱠᱷᱮᱞᱟ ᱜᱮ ᱵᱟᱝ ᱪᱟᱞᱟᱜ ᱠᱟᱱᱟ᱾ ᱟᱫᱚ ᱱᱤᱛᱚᱜ ᱦᱟᱱᱮ ᱠᱚ ᱮᱦᱚᱵ ᱫᱟ ᱦᱟᱸᱜ᱾ ᱛᱤᱱᱟᱹᱜ ᱦᱚᱲ ᱠᱚ ᱦᱮᱡ ᱡᱟᱨᱣᱟ ᱟᱠᱟᱱᱟ᱾ ᱦᱚᱸᱜᱼᱚᱭ ᱱᱚᱛᱮ ᱦᱚᱸ ᱤᱱᱟᱹᱜ ᱵᱷᱤᱲ, ᱟᱨ ᱦᱟᱱᱛᱮ ᱢᱟ ᱟᱨᱦᱚᱸ ᱟᱹᱰᱤ ᱛᱟᱹᱯᱤᱥ, ᱟᱹᱰᱤ ᱵᱷᱤᱲ ᱜᱮᱠᱚ᱾ ᱱᱚᱣᱟ ᱟᱲᱮ ᱠᱷᱚᱱ ᱧᱮᱞ ᱠᱚᱯᱮ, ᱦᱟᱱᱛᱮᱧ ᱩᱫᱩᱜ ᱟᱵᱚᱱᱟ᱾ ᱮᱠᱮᱵᱟᱨᱮ ᱦᱟᱱᱠᱩ ᱧᱮᱞ ᱠᱚᱯᱮ, ᱛᱤᱱᱟᱹᱜ ᱛᱟᱹᱯᱤᱥ ᱦᱚᱲ᱾ ᱦᱮᱸ, ᱟᱨᱮ ᱵᱟᱯᱨᱮ, ᱵᱟᱯᱨᱮ, ᱟᱹᱰᱤ ᱛᱟᱹᱯᱤᱥ᱾ 1 ᱮᱢᱟᱭ ᱢᱮ, 1 ᱜᱳᱞ᱾ ᱱᱤᱛᱚᱜ ᱨᱟᱸᱜᱟᱣ ᱠᱟᱱᱟ ᱦᱟᱸᱜ ᱠᱷᱮᱞᱟ ᱫᱚ᱾ ᱛᱚᱵᱮ ᱥᱤᱥᱤᱨᱡᱟᱹᱣᱤᱡ ᱜᱮ ᱟᱹᱰᱤ ᱜᱮ ᱢᱟ ᱡᱚᱦᱟᱨ ᱵᱚᱱ ᱮᱢᱟᱭᱟ, ᱪᱮᱫᱟᱜ ᱪᱮ ᱟᱹᱰᱤ ᱢᱚᱡᱽ ᱦᱚᱲᱢᱚ ᱦᱟᱹᱴᱤᱧ ᱮᱢ ᱠᱟᱜ ᱵᱚᱱᱟ᱾ ᱟᱨ ᱚᱠᱟᱴᱟᱜ ᱥᱮᱢᱤ ᱯᱷᱟᱭᱱᱟᱞ ᱠᱷᱮᱞᱟ ᱛᱟᱦᱮᱸ ᱠᱟᱱᱟ, ᱚᱱᱟ ᱨᱮ ᱡᱤᱛᱠᱟᱹᱨ ᱮ ᱮᱢᱟᱜ ᱵᱚᱱᱟ᱾ ᱟᱨ ᱱᱤᱛᱚᱜ ᱥᱤᱨᱟᱹ ᱠᱚ ᱚᱰᱚᱠᱚᱜ ᱠᱟᱱᱟ᱾ ᱟᱫᱚ ᱱᱤᱛᱚᱜ ᱯᱷᱟᱭᱱᱟᱞ ᱠᱷᱮᱞᱳᱰ ᱢᱮᱱᱟᱜ ᱛᱟᱵᱚᱱᱟ, ᱚᱱᱟ ᱞᱟᱹᱜᱤᱫ ᱛᱮᱦᱚᱸ ᱥᱤᱥᱤᱨᱡᱟᱹᱣᱤᱡ ᱜᱮ ᱢᱟᱱᱮ ᱡᱚᱦᱟᱨ ᱵᱚᱱ ᱮᱢᱟᱭᱟ᱾ Increïble, increïble! No m'ho puc imaginar, no m'ho podia imaginar! No... ᱡᱤᱛᱟᱹᱣ ᱱᱟᱞᱮ 1 ᱜᱳᱞ ᱛᱮ, ᱤᱧ ᱜᱤᱧ ᱜᱳᱞ ᱠᱮᱫᱟ᱾ ᱟᱫᱚ ᱛᱷᱚᱲᱟ ᱜᱟᱱ ᱞᱟᱹᱴᱩ ᱵᱟ ᱛᱷᱚᱲᱟ ᱜᱟᱱᱮ ᱢᱮᱱ ᱞᱟᱹᱜᱤᱫ᱾ ᱟᱫᱚ ᱢᱟᱥᱮ ᱞᱟᱹᱴᱩ ᱵᱟ, ᱞᱟᱹᱭ ᱛᱟᱞᱟᱝ ᱢᱮ ᱡᱟᱦᱟᱱᱟᱜ᱾ ᱵᱟ, ᱤᱧ ᱢᱟ ᱮᱱᱟᱱ ᱧᱮᱞ ᱨᱮᱢᱟ ᱟᱹᱰᱤ ᱰᱷᱮᱨ ᱠᱟᱛᱷᱟᱧ ᱢᱮᱱ᱾ ᱢᱟᱱᱮ ᱚᱠᱚᱭ ᱟᱞᱮ ᱡᱤᱛᱟᱹᱜ ᱞᱮᱠᱟ ᱜᱮ? ᱡᱤᱛᱟᱹᱜ ᱤᱧ ᱢᱮᱱ ᱠᱟᱜ ᱯᱮ ᱵᱚᱞᱮ, ᱟᱯᱮ ᱠᱷᱟᱹᱞᱤ ᱡᱟᱹᱨᱥᱤ ᱫᱚ ᱵᱚᱞᱮ ᱡᱤᱛᱟᱹᱜ ᱤᱧ ᱢᱮᱱ ᱠᱟᱜ᱾ ᱠᱤᱱᱛᱩ ᱩᱱᱤ ᱢᱤᱫᱴᱮᱡ ᱵᱷᱩᱞ ᱠᱟᱜ ᱛᱟᱵᱚᱱᱟ, ᱩᱱᱤ ᱯᱩᱸᱰ ᱜᱮ᱾ ᱟᱫᱚ ᱦᱚᱸᱜᱼᱚᱭ ᱦᱟᱱᱮ ᱠᱷᱤᱪᱲᱤ ᱞᱮ ᱵᱮᱱᱟᱣ ᱞᱮᱫᱟ, ᱟᱯᱮᱧ ᱩᱫᱩᱜ ᱟᱯᱮ ᱞᱟᱹᱜᱤᱫ ᱛᱷᱚᱲᱟ ᱜᱟᱱ ᱤᱧ ᱡᱟᱭᱟ᱾ ᱦᱟᱱᱮ ᱠᱷᱤᱪᱲᱤ ᱤᱥᱤᱱᱮᱱ ᱛᱟᱞᱮᱭᱟ, ᱱᱤᱛᱚᱜ ᱞᱮ ᱡᱤᱛᱟᱹᱣ ᱦᱚᱸᱞᱮ ᱡᱤᱛᱟᱹᱣ ᱮᱱᱟ᱾ ᱦᱟᱱᱮ, ᱦᱟᱱᱮ, ᱦᱟᱱᱮ᱾ ᱟᱨ ᱱᱤᱛᱚᱜ ᱫᱚ ᱦᱚᱸᱜᱼᱚᱭ ᱤᱧᱟᱹᱜ ᱦᱮᱸᱫᱟᱭᱟ ᱱᱩᱠᱩ ᱥᱟᱜᱟᱫ ᱠᱚ ᱠᱚᱭᱚᱜ ᱵᱟᱲᱟ ᱟᱠᱟᱫ᱾ ᱟᱫᱚ ᱤᱧ ᱯᱟᱹᱨᱤ ᱱᱤᱛᱚᱜ ᱫᱚᱧ ᱠᱷᱟᱯ ᱠᱟᱜ ᱞᱮᱜᱮ ᱱᱤᱛᱚᱜ ᱫᱚ᱾